ᱦᱮᱡ ᱠᱟᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱰᱟᱸᱜᱟᱯᱟᱲᱟ ᱥᱟᱱᱛᱟᱲ ᱟᱛᱳ ᱨᱮ᱾ ᱚᱱᱟ ᱟᱛᱳ ᱨᱮᱱ ᱦᱚᱲ ᱫᱚ 5 ᱢᱟᱦᱟ ᱡᱟᱦᱟᱸ ᱥᱚᱨᱦᱟᱭ, ᱚᱱᱟ ᱥᱚᱨᱦᱟᱭ ᱯᱚᱨᱚᱵᱽ ᱠᱚ ᱢᱟᱱᱟᱣᱮᱫ ᱠᱟᱱᱟ᱾ ᱢᱮᱱᱠᱷᱟᱱ ᱡᱟᱦᱟᱸ ᱛᱤᱦᱤᱧ ᱫᱚ ᱥᱟᱠᱨᱟᱛ ᱢᱟᱦᱟ ᱠᱟᱱᱟ, ᱚᱱᱟ ᱥᱟᱠᱨᱟᱛ ᱢᱟᱦᱟ ᱦᱤᱞᱳᱜ ᱩᱱᱠᱩ ᱫᱚ ᱚᱲᱟᱜ ᱚᱲᱟᱜ ᱫᱟᱠᱟ ᱠᱚ ᱡᱚᱢ ᱟᱹᱪᱩᱨᱮᱫ ᱠᱟᱱᱟ᱾ ᱪᱮᱫ ᱞᱮᱠᱟ ᱚᱲᱟᱜ ᱚᱲᱟᱜ ᱫᱟᱠᱟ ᱠᱚ ᱡᱚᱢᱮᱫ ᱠᱟᱱᱟ, ᱪᱮᱫᱟᱜ ᱠᱚ ᱡᱚᱢᱮᱫ ᱠᱟᱱᱟ, ᱚᱱᱟ ᱨᱮᱭᱟᱜ ᱥᱟᱱᱟᱢ ᱚᱲᱮ ᱚᱲᱯᱷᱟᱛ ᱤᱧ ᱧᱮᱞ ᱥᱚᱫᱚᱨ ᱦᱚᱪᱚ ᱯᱮᱭᱟ᱾ ᱟᱨ ᱡᱟᱦᱟᱸ ᱞᱮᱠᱟ ᱱᱩᱠᱩᱣᱟᱜ ᱚᱲᱟᱜ ᱚᱲᱟᱜ ᱫᱟᱠᱟ ᱠᱚ ᱡᱚᱢᱮᱫ ᱠᱟᱱᱟ, ᱪᱮᱫ ᱠᱷᱟᱹᱛᱤᱨ ᱛᱮᱠᱚ ᱡᱚᱢᱮᱫ ᱠᱟᱱᱟ, ᱚᱱᱟᱜᱮ ᱡᱟᱦᱟᱸ ᱧᱮᱞ ᱦᱚᱪᱚ ᱯᱮᱭᱟ᱾ ᱫᱮᱞᱟ ᱵᱚᱱ᱾ ᱱᱚᱜᱼᱚᱭ ᱱᱚᱰᱮ ᱵᱚᱱ ᱧᱮᱞᱮᱫ ᱠᱚᱣᱟ, ᱡᱟᱦᱟᱸ ᱫᱚ ᱢᱤᱫ ᱨᱟᱪᱟ ᱦᱚᱲ ᱠᱚ ᱫᱩᱲᱩᱵ ᱯᱮᱨᱮᱡ ᱟᱠᱟᱱᱟ᱾ ᱱᱩᱠᱩ ᱟᱨᱦᱚᱸ ᱦᱚᱲ ᱡᱟᱹᱥᱛᱤ ᱥᱟᱸᱜᱮ ᱢᱮᱱᱟᱜ ᱠᱚᱣᱟ᱾ ᱱᱩᱠᱩ ᱫᱚ ᱛᱤᱦᱤᱧ ᱚᱲᱟᱜ ᱚᱲᱟᱜ ᱫᱟᱠᱟ ᱠᱚ ᱡᱚᱢ ᱟᱹᱪᱩᱨᱮᱫ ᱠᱟᱱᱟ, ᱡᱟᱦᱟᱸ ᱫᱚ ᱛᱤᱦᱤᱧ ᱱᱚᱰᱮ ᱫᱟᱠᱟ ᱡᱚᱢ ᱛᱟᱭᱚᱢ ᱩᱱᱠᱩ ᱫᱚ ᱥᱟᱠᱨᱟᱛ ᱥᱮᱸᱫᱽᱨᱟ ᱠᱚ ᱢᱚᱦᱰᱟᱜ ᱞᱟᱹᱜᱤᱫ᱾ ᱢᱮᱱᱠᱷᱟᱱ ᱪᱮᱫ ᱵᱟᱠᱷᱨᱟ ᱫᱟᱠᱟ ᱠᱚ ᱡᱚᱢᱟ, ᱚᱱᱟ ᱞᱟᱹᱜᱤᱫ ᱜᱮ ᱱᱟᱥᱮᱭᱟᱜ ᱟᱵᱚ ᱱᱚᱰᱮ ᱠᱚ ᱡᱟᱣᱨᱟ ᱟᱠᱟᱱ ᱫᱟᱠᱟ ᱡᱚᱢ ᱦᱚᱲ, ᱩᱱᱠᱩ ᱵᱚᱱ ᱠᱩᱞᱤ ᱠᱚᱣᱟ᱾ ᱟᱞᱮᱭᱟᱜ ᱫᱚ ᱥᱚᱛ ᱡᱩᱜᱽ ᱨᱮ ᱟᱹᱨᱤᱪᱟᱹᱞᱤ ᱠᱟᱱ ᱛᱟᱞᱮᱭᱟ᱾ ᱚᱱᱟᱛᱮ ᱛᱮᱦᱮᱧ ᱫᱚ ᱚᱲᱟᱜ ᱚᱲᱟᱜ ᱫᱟᱠᱟ ᱞᱮ ᱡᱚᱢᱟ᱾ ᱵᱤᱨ ᱵᱩᱨᱩ ᱪᱮᱫ ᱦᱩᱭᱩᱜ ᱵᱟᱝ ᱦᱩᱭᱩᱜ, ᱚᱱᱟᱛᱮ ᱵᱚᱞᱮ ᱡᱚᱛᱚ ᱚᱲᱟᱜ ᱨᱮ ᱫᱟᱠᱟ ᱞᱮ ᱡᱚᱢ ᱠᱟᱛᱮ ᱞᱮ ᱵᱤᱨ ᱵᱩᱨᱩ ᱞᱮ ᱪᱟᱞᱟᱜᱼᱟ ᱥᱮᱸᱫᱽᱨᱟ᱾ ᱟᱨ ᱟᱭᱳ ᱦᱚᱲ ᱫᱚ ᱚᱲᱟᱜ ᱠᱚᱨᱮ ᱠᱚ ᱢᱚᱨᱚᱱ, ᱟᱞᱮ ᱫᱚ ᱵᱤᱨ ᱩᱰᱩᱠ ᱠᱟᱛᱮ ᱞᱮ ᱢᱚᱨᱚᱱ᱾ ᱚᱱᱟᱛᱮ ᱡᱚᱢ ᱠᱟᱛᱮ ᱞᱮ ᱡᱚᱛᱚ ᱚᱲᱟᱜ ᱡᱚᱢ ᱠᱟᱛᱮ ᱞᱮ ᱩᱰᱩᱠᱚᱜᱼᱟ, ᱵᱤᱨ ᱵᱩᱨᱩ ᱞᱮ ᱪᱟᱞᱟᱜ ᱠᱟᱱᱟ ᱛᱮᱦᱮᱧ ᱫᱚ᱾ ᱠᱟᱛᱷᱟ ᱠᱚᱵᱚᱱ ᱟᱸᱡᱚᱢ ᱠᱮᱫᱟ, ᱡᱟᱦᱟᱸ ᱫᱚ ᱱᱚᱰᱮ ᱚᱲᱟᱜ ᱚᱲᱟᱜ ᱫᱟᱠᱟ ᱡᱚᱢ ᱛᱟᱭᱚᱢ ᱩᱱᱠᱩ ᱫᱚ ᱵᱤᱨ ᱵᱩᱨᱩ ᱥᱮᱸᱫᱽᱨᱟ ᱠᱚ ᱪᱟᱞᱟᱜ ᱞᱟᱹᱜᱤᱫ᱾ ᱢᱮᱱᱠᱷᱟᱱ ᱵᱤᱨ ᱵᱩᱨᱩ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱵᱟᱝ ᱠᱚ ᱞᱟᱹᱭ ᱫᱟᱲᱮᱭᱟᱜᱼᱟ᱾ ᱚᱱᱟ ᱛᱮᱜᱮ ᱛᱤᱦᱤᱧ ᱫᱚ ᱡᱟᱦᱟᱸᱭ ᱠᱚᱲᱟ ᱦᱚᱯᱚᱱ ᱠᱚ ᱢᱮᱱᱟᱜ ᱠᱚᱣᱟ, ᱩᱱᱠᱩ ᱡᱟᱦᱟᱸ ᱱᱤᱭᱟᱹ ᱥᱮᱸᱫᱽᱨᱟ ᱠᱟᱨᱠᱟ ᱠᱚ ᱩᱰᱩᱠᱚᱜ ᱞᱟᱹᱜᱤᱫ, ᱚᱱᱟ ᱞᱟᱹᱜᱤᱫ ᱛᱮᱜᱮ ᱛᱤᱦᱤᱧ ᱡᱚᱛᱚ ᱦᱚᱲ ᱚᱲᱟᱜ ᱨᱮ ᱩᱱᱠᱩ ᱚᱲᱟᱜ ᱚᱲᱟᱜ ᱫᱟᱠᱟ ᱠᱚ ᱡᱚᱢ ᱟᱹᱪᱩᱨᱮᱫ ᱠᱟᱱᱟ᱾ ᱥᱮᱫᱟᱭ ᱥᱚᱛ ᱡᱩᱜᱽ ᱠᱷᱚᱱ ᱜᱮ ᱵᱟᱝᱢᱟ ᱥᱟᱱᱛᱟᱲ ᱥᱟᱶᱛᱟ ᱨᱮ ᱥᱮᱸᱫᱽᱨᱟ ᱠᱟᱨᱠᱷᱟ ᱨᱮᱭᱟᱜ ᱪᱚᱞ ᱢᱮᱱᱟᱜ ᱟᱠᱟᱫᱟ᱾ ᱥᱮᱫᱟᱭ ᱫᱚ ᱥᱟᱱᱛᱟᱲ ᱥᱟᱶᱛᱟ ᱨᱮ ᱢᱟᱨᱟᱝ ᱢᱟᱨᱟᱝ ᱥᱟᱹᱲ, ᱢᱟᱨᱟᱝ ᱢᱟᱨᱟᱝ ᱨᱟᱡᱟ, ᱢᱟᱨᱟᱝ ᱢᱟᱨᱟᱝ ᱡᱩᱢᱤᱫᱟᱨ ᱠᱚᱠᱚ ᱛᱟᱦᱮᱸ ᱠᱟᱱᱟ᱾ ᱩᱱ ᱚᱠᱛᱚ ᱫᱚ ᱥᱟᱱᱛᱟᱲ ᱵᱟᱠᱷᱳᱞ ᱨᱮ ᱟᱹᱰᱤ ᱛᱮᱫ ᱜᱮ ᱠᱷᱩᱛᱤ ᱠᱟᱹᱲᱢᱤ ᱠᱚᱦᱚᱸ ᱠᱚ ᱛᱟᱦᱮᱱ ᱠᱟᱱ ᱛᱟᱦᱮᱸᱫ᱾ ᱥᱮᱫᱟᱭ ᱡᱟᱦᱟᱸ ᱥᱮᱸᱫᱽᱨᱟ ᱠᱟᱨᱠᱷᱟ ᱨᱮᱭᱟᱜ ᱪᱚᱞ ᱛᱟᱦᱮᱸ ᱠᱟᱱᱛᱮ, ᱱᱮᱛᱟᱨ ᱦᱚᱸ ᱚᱱᱟ ᱫᱚ ᱥᱟᱱᱛᱟᱲ ᱜᱟᱛᱟᱠ ᱨᱮᱱ ᱦᱚᱲ ᱠᱚᱫᱚ ᱵᱟᱝ ᱠᱚ ᱦᱤᱲᱤᱧ ᱟᱠᱟᱫᱟ᱾ ᱥᱮᱨᱢᱟ ᱵᱷᱳᱨ ᱨᱮ ᱢᱤᱫ ᱫᱷᱟᱣ ᱩᱱᱠᱩ ᱫᱚ ᱵᱤᱨ ᱵᱩᱨᱩ ᱥᱮᱸᱫᱽᱨᱟ ᱠᱟᱨᱠᱷᱟ ᱫᱚᱠᱚ ᱪᱟᱞᱟᱜ ᱜᱮᱭᱟ᱾ ᱱᱟᱦᱟᱜ ᱨᱮ ᱧᱮᱞᱚᱜ ᱠᱟᱱᱟ, ᱚᱠᱚᱭ ᱠᱚᱫᱚ ᱛᱤᱞ ᱥᱟᱠᱨᱟᱛ ᱨᱮ ᱵᱤᱨ ᱵᱩᱨᱩ ᱥᱮᱸᱫᱽᱨᱟ ᱠᱟᱨᱠᱷᱟ ᱠᱚ ᱪᱟᱞᱟᱜ ᱠᱟᱱᱟ ᱟᱨ ᱚᱠᱚᱭ ᱠᱚᱫᱚ ᱥᱚᱨᱦᱟᱭ ᱢᱩᱪᱟᱹᱫ ᱦᱤᱞᱳᱜ ᱵᱤᱨ ᱵᱩᱨᱩ ᱥᱮᱸᱫᱽᱨᱟ ᱠᱟᱨᱠᱷᱟ ᱠᱚ ᱪᱟᱞᱟᱜ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱞᱮᱱᱟ, ᱡᱟᱦᱟᱸ ᱫᱚ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱰᱟᱸᱜᱟᱯᱟᱲᱟ ᱟᱛᱳ ᱨᱮᱱ ᱥᱟᱱᱛᱟᱲ ᱦᱚᱲ ᱠᱚᱫᱚ ᱥᱚᱦᱨᱟᱭ ᱢᱩᱪᱟᱹᱫ ᱢᱤᱫ ᱢᱟᱦᱟ ᱥᱟᱠᱨᱟᱛ ᱯᱚᱨᱚᱵᱽ ᱠᱚ ᱢᱟᱱᱟᱣ ᱠᱮᱫᱟ᱾ ᱥᱟᱠᱨᱟᱛ ᱥᱮᱸᱫᱽᱨᱟ ᱪᱟᱞᱟᱜ ᱢᱟᱲᱟᱝ ᱨᱮ ᱟᱛᱳ ᱴᱚᱞᱟ ᱨᱮᱱ ᱦᱚᱲ ᱠᱚᱫᱚ ᱚᱲᱟᱜ ᱚᱲᱟᱜ ᱫᱟᱠᱟ ᱠᱚ ᱡᱚᱢ ᱟᱹᱪᱩᱨ ᱠᱮᱫᱟ᱾ ᱡᱷᱚᱛᱚ ᱦᱚᱲᱟᱜ ᱚᱲᱟᱜ ᱨᱮ ᱫᱟᱠᱟ ᱡᱚᱢ ᱢᱩᱪᱟᱹᱫ ᱠᱟᱛᱮ ᱩᱱᱠᱩ ᱫᱚ ᱟᱜ, ᱥᱟᱨ, ᱠᱟᱹᱯᱤ, ᱛᱟᱨᱣᱟᱲᱤ ᱱᱤᱭᱟᱹᱛᱮ ᱵᱤᱨ ᱵᱩᱨᱩ ᱥᱮᱸᱫᱽᱨᱟ ᱠᱚ ᱩᱰᱩᱠ ᱮᱱᱟ᱾ ᱩᱱᱠᱩ ᱦᱚᱲᱟᱜ ᱠᱟᱛᱷᱟ ᱨᱮ ᱵᱟᱰᱟᱭᱮᱱᱟ, ᱩᱱᱠᱩ ᱫᱚ ᱵᱤᱨ ᱵᱩᱨᱩ ᱥᱮᱸᱫᱽᱨᱟ ᱠᱟᱨᱠᱷᱟ ᱠᱚ ᱪᱟᱞᱟᱜ ᱠᱟᱱᱟ, ᱢᱮᱱᱠᱷᱟᱱ ᱵᱤᱨ ᱵᱩᱨᱩ ᱨᱮ ᱪᱮᱫ ᱦᱩᱭᱩᱜᱼᱟ ᱵᱟᱝ ᱦᱩᱭᱩᱜᱼᱟ, ᱵᱤᱨ ᱵᱩᱨᱩ ᱨᱮᱢᱟ ᱠᱩᱞ, ᱛᱟᱹᱨᱩᱵ, ᱦᱟᱰᱜᱟᱨ, ᱵᱟᱱᱟ ᱮᱢᱟᱱ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱠᱚ ᱨᱩᱣᱟᱹᱲ ᱦᱮᱡ ᱫᱟᱲᱮᱭᱟᱜᱼᱟ ᱥᱮ ᱵᱟᱝ? ᱚᱱᱟ ᱛᱮᱜᱮ ᱵᱟᱝᱢᱟ ᱥᱟᱱᱛᱟᱲ ᱜᱟᱛᱟᱠ ᱨᱮᱱ ᱦᱚᱲ ᱠᱚᱫᱚ ᱥᱮᱸᱫᱽᱨᱟ ᱪᱟᱞᱟᱜ ᱢᱟᱲᱟᱝ ᱨᱮ ᱚᱲᱟᱜ ᱚᱲᱟᱜ ᱫᱟᱠᱟ ᱠᱚ ᱡᱚᱢ ᱟᱹᱪᱩᱨᱟ᱾ ᱚᱱᱟ ᱞᱮᱠᱟ ᱛᱮᱜᱮ ᱩᱱᱠᱩ ᱦᱚᱸ ᱚᱲᱟᱜ ᱚᱲᱟᱜ ᱫᱟᱠᱟ ᱠᱚ ᱡᱚᱢ ᱟᱹᱪᱩᱨ ᱠᱮᱫᱟ᱾ ᱚᱲᱟᱜ ᱠᱷᱚᱱ ᱵᱤᱨ ᱵᱩᱨᱩ ᱥᱮᱸᱫᱽᱨᱟ ᱩᱰᱩᱠ ᱠᱟᱛᱮᱫ ᱵᱤᱨ ᱜᱟᱡᱟᱲ ᱵᱚᱞᱚᱜ ᱢᱟᱲᱟᱝ ᱨᱮ ᱩᱱᱠᱩ ᱫᱚ ᱵᱤᱨ ᱜᱟᱡᱟᱲ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱟᱠᱟᱫ ᱠᱚᱣᱟ, ᱩᱱᱠᱩ ᱠᱚ ᱫᱮᱵᱟ ᱥᱮᱵᱟ ᱠᱮᱫ ᱠᱚᱣᱟ᱾ ᱵᱤᱨ ᱵᱩᱨᱩ ᱨᱮ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱠᱚ ᱫᱮᱵᱟ ᱥᱮᱵᱟ ᱠᱮᱫ ᱠᱚᱣᱟ, ᱡᱟᱛᱮ ᱟᱠᱚᱨᱮᱱ ᱡᱟᱦᱟᱸ ᱛᱤᱱᱟᱹᱜ ᱥᱮᱸᱫᱽᱨᱟ ᱠᱟᱨᱠᱷᱟ ᱦᱚᱲ ᱵᱤᱨ ᱵᱩᱨᱩ ᱨᱮ ᱡᱟᱦᱟᱸ ᱡᱤᱵᱽ ᱡᱤᱭᱟᱹᱞᱤ ᱢᱮᱱᱟᱜ ᱟᱠᱟᱫ ᱠᱚ, ᱩᱱᱠᱩ ᱴᱷᱮᱱ ᱡᱟᱛᱮ ᱟᱞᱚ ᱠᱚ ᱦᱟᱰᱟᱨᱚᱜ ᱢᱟ᱾ ᱪᱮᱫ ᱞᱮᱠᱟ ᱱᱟᱭᱛᱮ ᱱᱟᱯᱟᱭ ᱛᱮ ᱚᱲᱟᱜ ᱠᱷᱚᱱ ᱩᱱᱠᱩ ᱵᱤᱨ ᱵᱩᱨᱩ ᱥᱮᱸᱫᱽᱨᱟ ᱠᱟᱨᱠᱷᱟ ᱠᱚ ᱪᱟᱞᱟᱜ ᱠᱟᱱᱟ, ᱴᱷᱤᱠ ᱟᱨᱦᱚᱸ ᱚᱱᱠᱟ ᱜᱮ ᱡᱟᱛᱮ ᱠᱚ ᱨᱩᱣᱟᱹᱲ ᱦᱤᱡᱩᱜ ᱢᱟ᱾ ᱵᱤᱨ ᱵᱩᱨᱩ ᱥᱮᱸᱫᱽᱨᱟ ᱠᱟᱨᱠᱷᱟ ᱠᱷᱚᱱ ᱨᱩᱣᱟᱹᱲ ᱠᱟᱛᱮ ᱡᱟᱦᱟᱸ ᱛᱤᱱᱟᱹᱜ ᱦᱚᱲ ᱵᱤᱨ ᱵᱩᱨᱩ ᱥᱮᱸᱫᱽᱨᱟ ᱠᱚ ᱪᱟᱞᱟᱣ ᱞᱮᱱ, ᱥᱟᱱᱟᱢ ᱦᱚᱲ ᱜᱮ ᱡᱟᱸᱜᱟ ᱠᱚ ᱟᱹᱨᱩᱵ ᱠᱚᱣᱟ᱾ ᱟᱫᱚ ᱩᱱᱠᱩ ᱫᱚ ᱚᱲᱟᱜ ᱠᱚ ᱵᱚᱞᱚᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱥᱮᱫᱟᱭ ᱥᱚᱛ ᱡᱩᱜᱽ ᱨᱮ ᱡᱟᱦᱟᱸ ᱥᱟᱱᱛᱟᱲ ᱨᱟᱡᱟ ᱠᱚ ᱥᱮᱸᱫᱽᱨᱟ ᱠᱟᱨᱠᱟ ᱪᱟᱞᱟᱜ ᱠᱟᱱ ᱛᱟᱦᱮᱸᱫ, ᱩᱱ ᱚᱠᱛᱚ ᱢᱤᱫ ᱨᱟᱡᱟ ᱫᱚ ᱨᱟᱹᱱᱤ ᱥᱟᱶ ᱮ ᱮᱠᱨᱟᱨ ᱞᱮᱱᱟ, ᱡᱟᱦᱟᱸ ᱮᱠᱨᱟᱨ ᱨᱮᱠᱤᱱ ᱞᱟᱹᱭ ᱞᱮᱫ ᱛᱟᱦᱮᱸᱫ, ᱡᱩᱫᱤ ᱨᱟᱡᱟᱭ ᱡᱤᱛᱠᱟᱹᱨᱚᱜᱼᱟ, ᱛᱟᱦᱞᱮ ᱨᱟᱹᱱᱤᱭ ᱜᱚᱡᱮᱭᱟ ᱟᱨ ᱨᱟᱹᱱᱤᱭ ᱡᱤᱛᱠᱟᱹᱨ ᱞᱮᱱᱠᱷᱟᱱ ᱫᱚ ᱨᱟᱡᱟᱭ ᱜᱚᱡ ᱦᱚᱪᱚᱜᱼᱟ᱾ ᱢᱮᱱᱠᱷᱟᱱ ᱨᱟᱹᱱᱤ ᱚᱱᱟ ᱮᱠᱨᱟᱨ ᱨᱮ ᱵᱟᱝ ᱮ ᱫᱟᱲᱮ ᱞᱮᱱᱛᱮ ᱠᱟᱛᱷᱟ ᱛᱮ ᱨᱟᱹᱱᱤ ᱫᱚᱭ ᱜᱚᱡ ᱦᱚᱪᱚᱭᱮᱱᱟ᱾ ᱚᱱᱟ ᱨᱮᱭᱟᱜ ᱱᱚᱢᱩᱱᱟ ᱜᱮ ᱵᱟᱝᱢᱟ ᱚᱱᱟ ᱵᱮᱡᱷᱟ ᱛᱩᱧ ᱫᱚ ᱠᱟᱱᱟ᱾ ᱧᱮᱞᱟᱵᱚᱱ ᱚᱱᱟ ᱨᱮᱭᱟᱜ ᱪᱤᱛᱟᱹᱨ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱫᱚ ᱥᱚᱨᱦᱟᱭ ᱯᱚᱨᱚᱵᱽ ᱢᱩᱪᱟᱹᱫ ᱨᱮ ᱩᱱᱠᱩ ᱫᱚ ᱥᱟᱠᱨᱟᱛ ᱥᱮᱸᱫᱽᱨᱟ ᱠᱚ ᱪᱟᱞᱟᱜ ᱠᱟᱱᱟ᱾ ᱟᱨ ᱛᱤᱱᱟᱹᱜ ᱥᱟᱺᱜᱤᱧ ᱠᱚ ᱪᱟᱞᱟᱜᱼᱟ, ᱚᱠᱟ ᱠᱚᱨᱮ ᱠᱚ ᱪᱟᱞᱟᱜᱼᱟ, ᱟᱨ ᱪᱮᱫ ᱞᱟᱹᱜᱤᱫ ᱱᱚᱰᱮ ᱠᱚ ᱯᱩᱡᱟᱹᱭᱮᱫ ᱠᱟᱱᱟ, ᱚᱱᱟᱜᱮ ᱱᱟᱥᱮᱭᱟᱜ ᱵᱚᱱ ᱠᱩᱞᱤ ᱠᱚᱣᱟ᱾ ᱛᱚᱵᱮ ᱧᱮᱞ ᱞᱮᱠᱟ ᱛᱟᱦᱮᱱ ᱯᱮ, ᱡᱟᱦᱟᱸ ᱠᱚ ᱯᱩᱡᱟᱹᱭᱮᱫ ᱠᱟᱱᱟ ᱱᱚᱰᱮ, ᱟᱨ ᱵᱤᱨ ᱜᱟᱡᱟᱲ ᱵᱚᱞᱚᱜ ᱢᱟᱲᱟᱝ ᱨᱮ ᱚᱱᱟ ᱪᱤᱛᱟᱹᱨ ᱜᱮ ᱵᱚᱱ ᱧᱮᱞᱮᱫ ᱠᱟᱱᱟ᱾ ᱡᱟᱦᱟᱸ ᱫᱚᱵᱚᱱ ᱧᱮᱞ ᱠᱮᱜᱼᱟ, ᱟᱜ ᱥᱟᱨ, ᱠᱟᱹᱯᱤ, ᱛᱟᱨᱣᱟᱲᱤ, ᱡᱟᱦᱟᱸ ᱱᱚᱰᱮ ᱠᱚ ᱟᱹᱜᱩ ᱟᱠᱟᱫᱟ, ᱚᱱᱟᱜᱮ ᱟᱠᱚᱣᱟᱜ ᱥᱟᱯᱟᱵ ᱠᱟᱱ ᱛᱟᱠᱚᱣᱟ᱾ ᱡᱟᱦᱟᱸ ᱫᱚ ᱟᱜ ᱫᱚ ᱵᱟᱝᱢᱟ ᱥᱟᱱᱛᱟᱲ ᱠᱚᱣᱟᱜ ᱡᱟᱹᱛᱤᱭᱟᱹᱨᱤ ᱥᱟᱯᱟᱵ ᱠᱟᱱᱟ᱾ ᱚᱱᱟᱛᱮ ᱡᱟᱦᱟᱸ ᱥᱮᱫ ᱜᱮᱠᱚ ᱪᱟᱞᱟᱜ, ᱥᱮᱸᱫᱽᱨᱟ ᱠᱟᱨᱠᱷᱟ ᱠᱚ ᱪᱟᱞᱟᱜ, ᱦᱟᱴ ᱵᱟᱡᱟᱨ ᱠᱚ ᱪᱟᱞᱟᱜ, ᱚᱱᱟ ᱥᱟᱶᱛᱮ ᱯᱮᱲᱟ ᱦᱚᱲ ᱦᱚᱸᱠᱚ ᱪᱟᱞᱟᱣ ᱞᱮᱱᱠᱷᱟᱱ ᱟᱠᱚᱣᱟᱜ ᱫᱚ ᱚᱱᱟ ᱟᱜ ᱥᱟᱨ ᱫᱚ ᱛᱟᱦᱮᱱ ᱜᱮ ᱛᱟᱠᱚᱣᱟ, ᱚᱱᱟ ᱫᱚᱠᱚ ᱤᱫᱤ ᱛᱚᱨᱟᱭ ᱜᱮᱭᱟ᱾ ᱛᱚ ᱱᱚᱰᱮ ᱡᱟᱦᱟᱸ ᱥᱮᱸᱫᱽᱨᱟ ᱠᱚ ᱪᱟᱞᱟᱜ ᱠᱟᱱᱟ ᱱᱤᱛᱚᱜ, ᱚᱱᱟ ᱟᱠᱚᱣᱟᱜ ᱡᱟᱹᱛᱤᱭᱟᱹᱨᱤ ᱥᱟᱯᱟᱵ ᱡᱟᱦᱟᱸ ᱠᱟᱱᱟ ᱟᱜ ᱥᱟᱨ, ᱚᱱᱟ ᱠᱚ ᱟᱹᱜᱩ ᱟᱠᱟᱫᱟ᱾ ᱟᱨ ᱱᱚᱰᱮ ᱵᱚᱱ ᱠᱩᱞᱤ ᱠᱚᱣᱟ ᱡᱮ ᱪᱮᱫᱟᱜ ᱛᱤᱦᱤᱧ ᱱᱚᱰᱮ ᱠᱚ ᱵᱚᱸᱜᱟ ᱵᱩᱨᱩᱭᱮᱫ ᱠᱟᱱᱟ ᱢᱮᱱᱛᱮ᱾ ᱛᱮᱦᱮᱧ ᱫᱚ ᱮᱱᱟᱱ ᱥᱚᱛ ᱡᱩᱜᱽ ᱠᱷᱚᱱ ᱟᱞᱮ ᱱᱚᱣᱟ ᱟᱹᱨᱤᱪᱟᱹᱞᱤ ᱠᱷᱚᱱ ᱢᱮᱱᱟᱜ ᱛᱟᱞᱮᱭᱟ᱾ ᱟᱞᱮ ᱠᱟᱝᱜᱟᱲ ᱟᱹᱫᱤᱵᱟᱹᱥᱤ ᱟᱹᱰᱤ ᱡᱩᱜᱽ ᱨᱮ, ᱚᱱᱟᱛᱮ ᱱᱚᱣᱟ ᱛᱮᱦᱮᱧ ᱞᱮ ᱥᱮᱸᱫᱽᱨᱟ ᱵᱤᱨ ᱛᱟᱞᱟ ᱨᱮᱞᱮ ᱢᱚᱦᱰᱟᱣ ᱠᱟᱱ, ᱩᱰᱩᱠ ᱠᱟᱱ᱾ ᱥᱚᱨᱦᱟᱭ ᱢᱩᱪᱟᱹᱫ ᱨᱮ ᱥᱟᱠᱨᱟᱛ᱾ ᱟᱛᱳ ᱡᱚᱛᱚ ᱦᱚᱲ ᱞᱟᱹᱭᱟᱛᱮ ᱥᱚᱨᱦᱟᱭ ᱢᱩᱪᱟᱹᱫ ᱨᱮᱭᱟᱜ ᱱᱚᱣᱟ ᱠᱟᱱ ᱛᱟᱞᱮᱭᱟ᱾ ᱟᱞᱮ ᱫᱚ ᱥᱚᱛ ᱡᱩᱜᱽ ᱨᱮᱭᱟᱜ ᱥᱮᱸᱫᱽᱨᱟ ᱠᱟᱨᱠᱟ ᱟᱞᱮ ᱫᱚ ᱫᱟᱠᱟ ᱡᱚᱢ ᱠᱟᱛᱮ ᱡᱚᱛᱚ ᱦᱚᱲ ᱴᱷᱮᱱ ᱫᱟᱠᱟ ᱡᱚᱢ ᱠᱟᱛᱮ ᱞᱮ ᱩᱰᱩᱠᱚᱜ ᱠᱟᱱᱟ᱾ ᱥᱚᱦᱚᱨ ᱨᱮ, ᱵᱤᱨ ᱨᱮ ᱪᱮᱫ ᱦᱩᱭᱩᱜ ᱵᱟᱝ ᱦᱩᱭᱩᱜ, ᱚᱱᱟ ᱫᱚ ᱚᱠᱚᱭ ᱦᱚᱸ ᱵᱟᱝ ᱫᱟᱲᱮᱭᱟᱜ ᱠᱟᱱᱟ᱾ ᱛᱮᱦᱮᱧ ᱚᱱᱟ ᱛᱮ ᱞᱮ ᱩᱰᱩᱠ ᱠᱟᱱᱟ, ᱛᱮᱦᱮᱧ ᱢᱚᱡᱽ ᱛᱮ ᱦᱩᱭᱩᱜ ᱡᱟᱛᱮ ᱟᱨ ᱱᱚᱣᱟ ᱥᱟᱯᱟᱵ ᱠᱟᱱ ᱛᱟᱞᱮ ᱟᱞᱮ ᱡᱟᱦᱟᱸ ᱡᱩᱜᱽ ᱠᱷᱚᱡ᱾ ᱱᱚᱰᱮ ᱪᱮᱫᱟᱜ ᱯᱮ ᱯᱩᱡᱟᱹ ᱠᱮᱫᱟ? ᱚᱱᱟᱛᱮ ᱱᱚᱣᱟ ᱫᱚ ᱟᱞᱮ ᱡᱮᱦᱮᱛᱩ ᱞᱮ ᱯᱩᱡᱟᱹᱭᱮᱫᱟ, ᱞᱮ ᱪᱮᱫᱟᱜ ᱞᱮ ᱯᱩᱡᱟᱹᱭᱮᱫᱟ? ᱱᱚᱣᱟ ᱞᱮ ᱜᱤᱫᱽᱨᱟᱹᱭ ᱤᱫᱤᱭᱟ ᱠᱚ, ᱱᱚᱣᱟ ᱫᱚ ᱢᱤᱫᱴᱮᱡ ᱠᱩᱰᱟᱹᱢ ᱱᱟᱭᱠᱮ ᱠᱟᱹᱢᱤᱭᱮᱫᱟ᱾ ᱡᱟᱛᱮ ᱡᱟᱦᱟᱱᱟᱜ ᱜᱷᱚᱴᱚᱱᱟ ᱵᱷᱤᱲ ᱨᱮ ᱟᱞᱚ ᱦᱩᱭᱩᱜ, ᱠᱩᱞ ᱛᱚᱨᱚᱯ ᱡᱟᱛᱮ ᱞᱮ ᱵᱟᱧᱪᱟᱣ ᱦᱤᱡᱩᱜ, ᱚᱱᱟ ᱵᱟᱵᱚᱫ ᱛᱮ ᱱᱚᱣᱟ ᱞᱮ ᱠᱟᱹᱢᱤ ᱠᱟᱱᱟ ᱟᱞᱮ ᱫᱚ ᱱᱚᱰᱮ ᱫᱚ᱾ ᱛᱚ ᱱᱚᱜᱼᱚᱭ ᱱᱚᱰᱮ ᱯᱮ ᱠᱟᱹᱢᱤ ᱠᱮᱫ, ᱱᱤᱭᱟᱹ ᱨᱮᱭᱟᱜ ᱚᱠᱟᱴᱟᱜ ᱯᱟᱹᱛᱭᱟᱹᱣ ᱫᱚᱦᱚ ᱠᱟᱛᱮ, ᱢᱟᱱᱮ ᱵᱤᱨ ᱵᱩᱨᱩ ᱠᱷᱚᱱ ᱡᱟᱛᱮ ᱢᱚᱡᱽ ᱛᱮ ᱱᱟᱯᱟᱭ ᱛᱮᱯᱮ ᱱᱟᱯᱟᱭ ᱞᱮ ᱦᱤᱡᱩᱜ, ᱦᱳᱭ, ᱚᱱᱟᱴᱟᱜ ᱜᱮ ᱱᱚᱰᱮ ᱫᱚᱞᱮ ᱠᱟᱹᱢᱤᱭᱮᱫᱟ᱾ ᱡᱩᱫᱤ ᱡᱟᱦᱟᱱᱟᱜ ᱵᱤᱨ ᱵᱩᱨᱩ ᱠᱩᱞ ᱛᱮ ᱛᱟᱹᱨᱩᱵ ᱡᱟᱛᱮ ᱟᱞᱮ ᱡᱟᱦᱟᱱᱟᱜ ᱟᱞᱚ ᱦᱩᱭᱩᱜ, ᱟᱨ ᱡᱟᱛᱮ ᱞᱮ ᱨᱩᱣᱟᱹᱲ, ᱢᱚᱡᱽ ᱞᱮ ᱨᱩᱣᱟᱹᱲ ᱦᱤᱡᱩᱜᱼᱟ, ᱱᱚᱣᱟ ᱱᱚᱰᱮ ᱞᱮ ᱱᱚᱣᱟ ᱞᱮ ᱠᱟᱹᱢᱤ ᱠᱟᱱᱟ, ᱠᱟᱹᱢᱤᱭᱮᱫᱟ ᱞᱮ᱾ ᱡᱟᱦᱟᱸ ᱵᱚᱱ ᱟᱸᱡᱚᱢ ᱠᱮᱜᱼᱟ, ᱡᱟᱦᱟᱸᱭ ᱱᱚᱰᱮ ᱫᱤᱨᱦᱤ ᱢᱮᱱᱟᱜ ᱟᱠᱟᱫ ᱠᱚᱣᱟ, ᱡᱮ ᱵᱤᱨ ᱵᱩᱨᱩ ᱡᱟᱦᱟᱸ ᱥᱮᱸᱫᱽᱨᱟ ᱠᱟᱨᱠᱷᱟ ᱠᱚ ᱪᱟᱞᱟᱜ ᱠᱟᱱᱟ, ᱩᱱᱠᱩ ᱡᱟᱛᱮ ᱢᱚᱡᱽ ᱛᱮ ᱟᱨᱦᱚᱸ ᱠᱚ ᱵᱤᱨ ᱵᱩᱨᱩ ᱠᱷᱚᱱ ᱠᱚ ᱨᱩᱣᱟᱹᱲ ᱦᱮᱡ ᱫᱟᱲᱮᱭᱟᱜ ᱢᱟ, ᱵᱤᱨ ᱵᱩᱨᱩ ᱨᱮ ᱠᱩᱞ, ᱛᱟᱹᱨᱩᱵ, ᱦᱟᱰᱜᱟᱨ, ᱵᱟᱱᱟ ᱮᱢᱟᱱ ᱠᱚᱠᱚ ᱛᱟᱦᱮᱱᱟ, ᱩᱱᱠᱩ ᱴᱷᱮᱱ ᱡᱟᱛᱮ ᱟᱞᱚ ᱠᱚ ᱵᱟᱡᱟᱣ ᱦᱚᱪᱚᱜ ᱢᱟ, ᱩᱱᱠᱩ ᱴᱷᱮᱱ ᱡᱩᱫᱤ ᱟᱞᱚ ᱠᱚ ᱜᱷᱟᱹᱞ ᱦᱚᱪᱚᱜ ᱢᱟ, ᱚᱱᱟ ᱞᱟᱹᱜᱤᱫ ᱡᱟᱦᱟᱸᱭ ᱵᱤᱨ ᱵᱚᱸᱜᱟ ᱠᱟᱱᱟ ᱠᱚ, ᱩᱱᱠᱩ ᱠᱚ ᱯᱩᱡᱟᱹᱣᱟᱜ ᱠᱚᱣᱟ᱾